ᱤᱧ ᱥᱮᱫ ᱠᱷᱚᱱ ᱡᱚᱦᱟᱨ ᱟᱨ ᱱᱚᱣᱟ SS ᱨᱤᱠᱟ ᱵᱞᱚᱜ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮᱭᱟ᱾ ᱟᱪᱪᱷᱟ, ᱵᱚᱱ ᱵᱟᱲᱟᱭ ᱜᱮᱭᱟ ᱟᱵᱚᱣᱟᱜ ᱥᱚᱢᱟᱡᱽ ᱨᱮ ᱥᱟᱛ ᱜᱚᱴᱮᱱ ᱞᱮᱠᱟᱱ ᱵᱟᱯᱞᱟ ᱢᱮᱱᱟᱜ ᱛᱟᱵᱚᱱᱟ᱾ ᱟᱫᱚ ᱚᱱᱟ ᱥᱟᱛ ᱜᱚᱴᱮᱱ ᱵᱟᱯᱞᱟ ᱠᱷᱚᱱ ᱛᱮᱦᱮᱧ ᱫᱚᱧ ᱞᱟᱹᱭ ᱟᱸᱡᱚᱢ ᱵᱚᱱᱟ ᱚᱨ ᱟᱫᱮᱨ ᱵᱟᱯᱞᱟ, ᱤᱱᱟᱹ ᱠᱟᱛᱮ ᱧᱤᱨ ᱵᱚᱞᱚ ᱵᱟᱯᱞᱟ, ᱤᱱᱟᱹ ᱠᱟᱛᱮᱧ ᱞᱟᱹᱭ ᱵᱚᱱᱟ ᱤᱛᱩᱫ ᱥᱤᱸᱫᱩᱨ ᱵᱟᱯᱞᱟ᱾ ᱟᱫᱚ ᱱᱚᱣᱟ ᱫᱚ ᱪᱮᱫ ᱠᱟᱱᱟ, ᱪᱮᱫ ᱵᱟᱝ ᱠᱟᱱᱟ, ᱫᱮᱞᱟ ᱱᱚᱣᱟ ᱵᱷᱤᱰᱤᱭᱳ ᱨᱮ ᱛᱟᱦᱮᱱ ᱛᱟᱵᱚᱱ ᱯᱮ ᱟᱨ ᱧᱮᱞ ᱛᱟᱵᱚᱱ ᱯᱮ ᱟᱨ ᱪᱮᱫ ᱛᱟᱵᱚᱱ ᱯᱮ᱾ ᱱᱮᱛᱟᱨ ᱥᱮ ᱱᱚᱣᱟ ᱵᱟᱯᱞᱟ ᱫᱚ ᱟᱹᱰᱤ ᱫᱤᱱ ᱠᱷᱚᱱ ᱜᱮ ᱟᱵᱚᱨᱮᱱ ᱦᱟᱯᱲᱟᱢ ᱠᱚᱠᱚ ᱵᱟᱸᱫᱷᱟᱣ ᱟᱹᱜᱩ ᱟᱠᱟᱫ ᱛᱟᱵᱚᱱᱟ ᱥᱮ ᱠᱚ ᱟᱹᱨᱤᱪᱟᱹᱞᱤ ᱞᱮᱠᱟᱛᱮ ᱠᱚ ᱢᱟᱱᱟᱣ ᱵᱟᱱᱟᱣ ᱟᱹᱜᱩ ᱟᱠᱟᱫ ᱛᱟᱵᱚᱱᱟ᱾ ᱢᱟᱱᱮ ᱦᱟᱱᱟ ᱠᱚ ᱠᱷᱚᱱ ᱛᱷᱚᱲᱟ ᱛᱷᱚᱲᱟ ᱟᱞᱟᱜᱽ ᱧᱚᱜ ᱜᱮ ᱛᱟᱵᱚᱱᱟ᱾ ᱵᱟᱯᱞᱟ ᱫᱚ ᱵᱟᱯᱞᱟ ᱠᱟᱱ ᱜᱮᱭᱟ, ᱢᱮᱱᱠᱷᱟᱱ ᱟᱭᱢᱟ ᱞᱮᱠᱟ ᱟᱵᱚᱣᱟᱜ ᱥᱚᱢᱟᱡᱽ ᱨᱮ ᱵᱟᱯᱞᱟ ᱦᱩᱭᱩᱜ ᱠᱟᱱᱟ᱾ ᱟᱫᱚ ᱚᱱᱟ ᱵᱟᱯᱞᱟ ᱪᱮᱫ ᱞᱮᱠᱟ ᱦᱩᱭᱩᱜ ᱠᱟᱱᱟ, ᱚᱱᱟᱜᱤᱧ ᱞᱟᱹᱭ ᱧᱚᱜ᱾ ᱚᱨ ᱟᱫᱮᱨ ᱵᱟᱯᱞᱟ, ᱱᱚᱣᱟ ᱵᱟᱯᱞᱟ ᱫᱚ ᱚᱠᱟ ᱫᱚ ᱠᱚᱲᱟᱭ ᱠᱩᱥᱤ ᱠᱟᱱᱟ, ᱯᱟᱥᱮᱡ ᱦᱩᱭ ᱫᱟᱲᱮᱭᱟᱜᱼᱟ ᱠᱩᱲᱤ ᱫᱚ ᱵᱟᱭ ᱠᱩᱥᱤ ᱠᱟᱱᱟ, ᱟᱨ ᱚᱠᱟ ᱫᱚ ᱠᱩᱲᱤ ᱦᱚᱸ ᱥᱮ ᱚᱠᱟ ᱫᱚ ᱵᱟᱭ ᱵᱟᱲᱟᱭ ᱡᱚᱝ ᱠᱟᱱᱟ ᱵᱚᱞᱮ ᱤᱧ ᱫᱚ ᱱᱩᱭ ᱠᱚᱲᱟ ᱦᱟᱸᱜ ᱚᱨᱮᱧᱟ ᱱᱟᱦᱟᱜ᱾ ᱚᱠᱟ ᱫᱚ ᱟᱫᱚ ᱚᱱᱮ ᱩᱱᱤ ᱠᱚᱲᱟ ᱫᱚ ᱩᱱᱤ ᱠᱩᱲᱤ ᱨᱮ ᱧᱮᱞ ᱠᱩᱥᱤ ᱞᱮᱱᱠᱷᱟᱱ ᱡᱟᱦᱟᱸ ᱠᱷᱚᱱ ᱜᱮ ᱚᱱᱮ ᱩᱱᱤ ᱫᱚᱭ ᱚᱨ ᱟᱹᱜᱩᱭᱮᱫᱮ ᱠᱟᱱᱟ᱾ ᱟᱹᱰᱤ ᱫᱤᱱ ᱫᱚ ᱥᱤᱫᱷᱟᱹ ᱯᱟᱠᱟ ᱛᱮ ᱚᱨ, ᱚᱱᱮ ᱢᱮᱨᱚᱢ ᱞᱮᱠᱟ ᱪᱮᱫ ᱞᱮᱠᱟ ᱢᱮᱨᱚᱢ, ᱜᱟᱹᱭ, ᱰᱟᱝᱨᱟ ᱠᱚ ᱚᱨ ᱠᱚ, ᱚᱱᱠᱟ ᱜᱮᱠᱚ ᱚᱨᱮᱫ ᱠᱚ ᱛᱟᱦᱮᱸᱫ᱾ ᱚᱠᱚᱭ ᱫᱚ ᱡᱟᱸᱜᱟᱭ ᱥᱟᱵ ᱠᱟᱫᱮᱭᱟ, ᱚᱠᱚᱭ ᱫᱚ ᱛᱤ ᱥᱟᱵ ᱠᱟᱫᱮᱭᱟ, ᱚᱠᱚᱭ ᱫᱚ ᱵᱚᱦᱚᱜ ᱮ ᱥᱟᱵ ᱠᱟᱫᱮᱭᱟ, ᱚᱠᱚᱭ ᱫᱚ ᱦᱚᱲᱢᱚᱭ ᱥᱟᱵ ᱠᱟᱫᱮᱭᱟ᱾ ᱟᱨ ᱚᱱᱮ ᱵᱚᱱ ᱧᱮᱞ ᱟᱠᱟᱫ ᱞᱮᱠᱟ, ᱪᱮᱫ ᱞᱮᱠᱟ ᱢᱩᱡ ᱫᱚ ᱡᱟᱦᱟᱱᱤᱡ ᱜᱚᱡ ᱟᱠᱟᱱ ᱠᱷᱟᱱ ᱩᱱᱤ ᱟᱭᱢᱟ ᱰᱷᱮᱨ ᱢᱩᱡ ᱛᱮ ᱚᱱᱮ ᱠᱚ ᱜᱚᱜ ᱤᱫᱤᱭᱮ ᱠᱟᱱᱟ ᱥᱮ ᱠᱚ ᱜᱮᱨ ᱤᱫᱤᱭᱮ ᱠᱟᱱᱟ᱾ ᱚᱱᱠᱟ ᱜᱮ ᱟᱹᱰᱤ ᱫᱤᱱ ᱦᱚᱸ ᱟᱵᱚᱣᱟᱜ ᱥᱚᱢᱟᱡᱽ ᱨᱮ ᱚᱱᱠᱟ ᱜᱮ ᱚᱨ ᱤᱫᱤ ᱦᱩᱭᱩᱜ ᱠᱟᱱ ᱛᱟᱦᱮᱸᱱᱟ᱾ ᱨᱟᱛ ᱨᱟᱛ ᱠᱚ ᱚᱨ ᱤᱫᱤᱭᱮᱫ ᱠᱚ ᱛᱟᱦᱮᱸ ᱠᱟᱱᱟ᱾ ᱟᱨ ᱱᱚᱝᱠᱟ ᱵᱮᱜᱟᱱᱚᱜ ᱡᱤᱱᱤᱥ, ᱢᱟᱱᱮ ᱚᱠᱟ ᱫᱚ ᱟᱰᱩ ᱦᱚᱸᱠᱚ ᱟᱰᱩᱭᱮᱫ ᱠᱟᱱ ᱛᱟᱦᱮᱸ ᱠᱟᱱᱟ ᱩᱱᱠᱩ ᱫᱚ ᱚᱱᱟ᱾ ᱢᱮᱱᱠᱷᱟᱱ ᱠᱚᱲᱟ ᱠᱚᱦᱚᱸ ᱠᱚᱢ ᱵᱟᱝ, ᱡᱟᱦᱟᱸ ᱛᱤᱱᱟᱹᱜ ᱮᱢ ᱨᱟᱜ, ᱡᱟᱦᱟᱸ ᱛᱤᱱᱟᱹᱜ ᱮᱢ ᱞᱟᱸᱫᱟᱭ, ᱡᱟᱦᱟᱸ ᱛᱤᱱᱟᱹᱜ ᱮᱢ ᱟᱰᱩᱭ, ᱟᱨ ᱡᱟᱦᱟᱸ ᱛᱤᱱᱟᱹᱜ ᱮᱢ ᱡᱟᱦᱟᱸ ᱞᱮᱠᱟᱭ, ᱟᱫᱚ ᱵᱟᱠᱚ ᱟᱲᱟᱜ ᱢᱮᱭᱟ᱾ ᱦᱚᱸᱜᱼᱚ ᱱᱚᱝᱠᱟ ᱦᱩᱭᱩᱜ ᱠᱟᱱ ᱛᱟᱦᱮᱸ ᱠᱟᱱᱟ ᱟᱵᱚᱣᱟᱜ ᱥᱚᱢᱟᱡᱽ ᱨᱮ᱾ ᱟᱨ ᱚᱱᱟ ᱦᱚᱸ ᱟᱵᱚᱣᱟᱜ ᱥᱚᱢᱟᱡᱽ ᱨᱮᱠᱚ ᱟᱛᱟᱝ ᱟᱫᱮᱨ ᱠᱟᱫᱟ ᱟᱨ ᱠᱚ ᱦᱮᱡ ᱠᱟᱫᱟ ᱟᱨ ᱠᱚ ᱢᱟᱱᱟᱣ ᱠᱟᱫᱟ᱾ ᱱᱚᱣᱟ ᱦᱚᱸ ᱢᱤᱫᱴᱮᱱ ᱵᱷᱟᱹᱜᱤ ᱠᱚ ᱢᱮᱛᱟᱜ ᱠᱟᱱᱟ᱾ ᱟᱫᱚ ᱚᱱᱟ ᱞᱮᱠᱟᱛᱮ ᱚᱱᱮ ᱩᱱᱤ ᱠᱩᱲᱤ ᱫᱚ ᱵᱷᱟᱞᱮ ᱜᱮ ᱵᱟᱭ ᱵᱟᱰᱟᱭ ᱡᱚᱝ ᱠᱟᱱᱟ, ᱥᱮ ᱵᱟᱰᱟᱭ ᱠᱟᱱ ᱨᱮᱦᱚᱸ ᱮᱱᱦᱚᱸ ᱚᱨ ᱦᱚᱪᱚᱜ ᱠᱟᱱᱟ᱾ ᱟᱨ ᱛᱤᱨᱮᱠᱚ ᱚᱨ ᱤᱫᱤ ᱠᱟᱱᱟ, ᱟᱨ ᱚᱱᱮ ᱟᱛᱳ ᱨᱮᱠᱚ ᱤᱫᱤᱭᱮ ᱠᱟᱱᱟ, ᱚᱱᱮ ᱟᱛᱳ ᱨᱮ, ᱚᱱᱟ ᱚᱲᱟᱜ ᱨᱮ ᱤᱫᱤ ᱠᱟᱛᱮ, ᱜᱷᱟᱨᱚᱸᱡᱽ ᱨᱮ ᱤᱫᱤ ᱠᱟᱛᱮ, ᱚᱱᱮ ᱩᱱᱠᱩ ᱚᱨ ᱦᱚᱲ ᱠᱚ ᱡᱚᱢ ᱧᱩ, ᱧᱩ ᱦᱚᱪᱚᱭᱮᱫ ᱠᱚᱣᱟ ᱠᱚ᱾ ᱟᱨ ᱚᱱᱮ ᱩᱱᱤ ᱠᱩᱲᱤ ᱫᱚ ᱛᱟᱦᱮᱱ ᱠᱟᱱᱟ᱾ ᱟᱨ ᱚᱸᱰᱮ ᱫᱚ ᱚᱱᱮ ᱛᱚᱵᱮ ᱢᱤᱫ ᱫᱚᱢ ᱫᱚ ᱚᱸᱰᱮᱱ ᱠᱚ ᱦᱚᱲ ᱠᱚ ᱦᱚᱦᱚ ᱟᱠᱚᱣᱟ ᱢᱟᱹᱡᱷᱤ ᱯᱟᱨᱟᱱᱤᱠ, ᱡᱚᱜᱽ ᱢᱟᱹᱡᱷᱤ, ᱩᱱᱠᱩ ᱠᱚ ᱦᱚᱦᱚ ᱟᱠᱚ ᱠᱟᱱᱟ ᱟᱨ ᱠᱚ ᱠᱩᱞᱤᱭᱮᱫ ᱠᱟᱱᱟ, "ᱟᱢ ᱫᱚ ᱱᱩᱭ ᱫᱚ ᱪᱮᱫ ᱤᱭᱟᱹᱛᱮᱢ ᱟᱹᱜᱩ ᱟᱠᱟᱫᱮᱭᱟ?" ᱟᱫᱚ ᱩᱱᱨᱮ ᱩᱱᱤ ᱠᱚᱲᱟᱭ ᱨᱚᱲ ᱨᱩᱣᱟᱹᱲᱟ, "ᱤᱧ ᱫᱚ ᱱᱩᱭ ᱫᱚ ᱤᱧ ᱡᱩᱨᱤ ᱡᱚᱛᱟᱭ ᱵᱮᱱᱟᱣᱤ ᱨᱩᱯ ᱛᱮᱧ ᱟᱹᱜᱩ ᱟᱠᱟᱫᱮᱭᱟ, ᱢᱟᱱᱮ ᱤᱧ ᱨᱮᱱ ᱡᱩᱨᱤᱭᱟᱹᱧ ᱢᱮᱱᱛᱮᱧ ᱟᱹᱜᱩ ᱟᱠᱟᱫᱮᱭᱟ, ᱢᱤᱫᱴᱮᱱ ᱵᱟᱹᱦᱩ ᱠᱩᱲᱤ ᱨᱩᱯ ᱛᱮᱧ ᱟᱹᱜᱩ ᱟᱠᱟᱫᱮᱭᱟ ᱱᱚᱣᱟ ᱜᱷᱟᱨᱚᱸᱡᱽ ᱛᱮ᱾" ᱟᱫᱚ ᱩᱱ ᱨᱮᱦᱚᱸ ᱠᱚ ᱤᱠᱟᱹ ᱠᱮᱫ ᱠᱤᱱᱟ, ᱵᱚᱞᱮ, "ᱟᱢ ᱫᱚ ᱪᱮᱫ ᱱᱩᱭ ᱥᱚᱸᱜᱮ ᱜᱮ ᱡᱟ ᱡᱩᱜᱽ ᱮᱢ ᱛᱟᱦᱮᱱᱟ ᱥᱮ ᱟᱨᱦᱚᱸ ᱪᱮᱫ ᱞᱮᱠᱟ?" ᱩᱱᱨᱮ ᱩᱱᱤ ᱠᱚᱲᱟ ᱦᱚᱸᱭ ᱢᱮᱱᱫᱟ, "ᱦᱮᱸ, ᱤᱧ ᱫᱚ ᱱᱩᱭ ᱫᱚ ᱡᱟ ᱡᱩᱜᱽ ᱦᱟᱹᱵᱤᱡ ᱤᱧ ᱛᱟᱦᱮᱱᱟ᱾" ᱥᱮ ᱩᱱᱤ ᱠᱩᱲᱤ ᱦᱚᱸ ᱚᱱᱟ ᱡᱤᱱᱤᱥ ᱠᱚ ᱠᱩᱞᱤᱭᱮᱭᱟ, "ᱟᱢ ᱫᱚ ᱱᱩᱭ ᱠᱚᱲᱟᱭ ᱟᱹᱜᱩ ᱟᱠᱟᱫ ᱢᱮᱭᱟ, ᱟᱢ ᱫᱚ ᱪᱤᱞᱤ ᱨᱩᱯ ᱛᱮ ᱟᱹᱜᱩ ᱟᱠᱟᱫ ᱢᱮᱭᱟ? ᱯᱟᱥᱮᱡ ᱯᱮᱲᱟ ᱠᱩᱲᱤ ᱢᱮᱱᱛᱮ ᱟᱹᱜᱩ ᱟᱠᱟᱫ ᱢᱮ?" ᱟᱨ ᱩᱱᱤ ᱠᱩᱲᱤ ᱦᱚᱸ ᱞᱟᱹᱭᱫᱟ, "ᱵᱟᱝ, ᱯᱷᱟᱞᱱᱟ ᱫᱚ ᱥᱮ ᱱᱩᱭ ᱟᱡ ᱫᱟᱫᱟ ᱫᱚ ᱱᱚᱣᱟ ᱜᱷᱟᱨᱚᱸᱡᱽ ᱨᱮ ᱟᱹᱜᱩ ᱟᱠᱟᱫ ᱤᱧᱟ ᱢᱤᱫᱴᱮᱱ ᱵᱟᱹᱦᱩ ᱠᱩᱲᱤ ᱨᱩᱯ ᱛᱮ, ᱟᱨ ᱩᱱᱤ ᱨᱮᱱ ᱡᱩᱨᱤᱧ ᱵᱮᱱᱟᱜᱼᱟ ᱢᱮᱱᱛᱮ ᱟᱹᱜᱩ ᱟᱠᱟᱫ ᱤᱧᱟ᱾" ᱟᱫᱚ ᱱᱚᱜᱼᱚ ᱱᱚᱝᱠᱟ ᱱᱚᱣᱟ ᱠᱚ ᱠᱩᱞᱤᱭᱮᱫ ᱠᱟᱱᱟ, ᱟᱨ ᱠᱚ ᱠᱩᱞᱤ ᱨᱮᱱᱟᱜ ᱡᱚᱵᱟᱵ ᱦᱚᱸᱠᱚ ᱮᱢᱮᱫ ᱠᱟᱱᱟ ᱠᱤᱱ᱾ ᱤᱱᱟᱹ ᱠᱟᱛᱮ ᱚᱱᱟ ᱠᱟᱛᱷᱟ ᱫᱚ ᱵᱟᱰᱟᱭᱚᱜ ᱠᱟᱱᱟ, ᱥᱮ ᱚᱱᱟ ᱡᱚᱜᱽ ᱢᱟᱹᱡᱷᱤ ᱵᱟᱠᱚ ᱦᱚᱦᱚ ᱟᱠᱚ ᱠᱟᱱ ᱨᱮᱦᱚᱸ, ᱚᱱᱟ ᱜᱷᱟᱨᱚᱸᱡᱽ ᱨᱮᱱ ᱩᱱᱤ ᱢᱟᱹᱡᱷᱤ ᱦᱟᱲᱟᱢ ᱥᱮ ᱡᱚᱜᱽ ᱢᱟᱹᱡᱷᱤ ᱴᱷᱮᱱ ᱪᱟᱞᱟᱣ ᱠᱟᱛᱮ ᱠᱚ ᱠᱷᱚᱵᱚᱨᱟᱭ ᱠᱟᱱᱟ, ᱢᱟᱱᱮ, "ᱟᱞᱮ ᱴᱷᱮᱱ ᱢᱤᱫᱴᱮᱱ ᱠᱩᱲᱤ ᱞᱮ ᱟᱹᱜᱩ ᱟᱠᱟᱫᱮᱭᱟ, ᱢᱤᱫᱴᱮᱱ ᱵᱟᱹᱦᱩ ᱠᱩᱲᱤ ᱨᱩᱯ ᱛᱮᱞᱮ ᱫᱚᱦᱚᱭ ᱨᱮᱱᱟᱜ ᱞᱮ ᱜᱚᱴᱟᱣ ᱟᱠᱟᱫᱟ᱾" ᱟᱫᱚ ᱱᱚᱜᱼᱚ ᱱᱟ ᱠᱷᱚᱵᱚᱨ ᱦᱚᱸᱠᱚ ᱠᱷᱚᱵᱚᱨ ᱠᱚ ᱠᱟᱱᱟ᱾ ᱟᱫᱚ ᱛᱤᱱᱨᱮ ᱢᱟᱭᱟᱢ ᱯᱟᱸᱡᱟ ᱞᱮᱠᱟ ᱠᱩᱲᱤ ᱨᱮᱱ ᱠᱚ ᱦᱤᱡᱩᱜ ᱠᱟᱱᱟ, ᱟᱨ ᱩᱱᱠᱩ ᱫᱚ ᱡᱚᱛᱚ ᱠᱷᱚᱱ ᱞᱟᱦᱟᱨᱮ ᱢᱟᱹᱡᱷᱤ ᱦᱟᱲᱟᱢ ᱴᱷᱮᱱ ᱠᱚ ᱪᱟᱞᱟᱜ ᱠᱟᱱᱟ᱾ ᱟᱫᱚ ᱚᱱᱮ ᱠᱚ ᱠᱩᱞᱤ ᱠᱟᱱᱟ, ᱢᱮᱱ ᱫᱟᱠᱚ, "ᱦᱮᱸᱫᱟ ᱦᱳ, ᱱᱚᱛᱮ ᱢᱤᱫᱴᱮᱱ ᱢᱮᱨᱚᱢ ᱯᱟᱹᱴᱷᱤ ᱛᱟᱱᱮ ᱟᱫ ᱦᱮᱡ ᱠᱟᱱ ᱛᱟᱞᱮᱭᱟ, ᱢᱤᱫᱴᱮᱱ ᱯᱤᱴᱷᱟᱹ ᱛᱟᱱᱮ ᱟᱫ ᱦᱮᱡ ᱠᱟᱱ ᱛᱟᱞᱮᱭᱟ, ᱢᱤᱫᱴᱮᱱ ᱠᱟᱹᱴᱩ ᱛᱟᱱᱮ ᱟᱫ ᱦᱮᱡ ᱠᱟᱱ ᱛᱟᱞᱮᱭᱟ᱾" ᱢᱟᱱᱮ ᱱᱚᱜᱼᱚ ᱱᱚᱝᱠᱟ ᱢᱤᱫᱴᱮᱱ ᱵᱷᱮᱱᱛᱟ ᱠᱟᱛᱷᱟ ᱛᱮ ᱩᱱᱠᱩ ᱠᱚ ᱜᱟᱞᱢᱟᱨᱟᱜᱼᱟ ᱟᱨ ᱠᱚ ᱨᱚᱯᱚᱲ ᱠᱟᱱ ᱛᱟᱦᱮᱸ ᱠᱟᱱᱟ᱾ ᱟᱫᱚ ᱚᱱᱠᱟ ᱜᱮ ᱱᱩᱠᱩ ᱦᱚᱸᱠᱚ ᱡᱚᱵᱟᱵ ᱠᱚ ᱮᱢᱟ ᱠᱚᱣᱟ, ᱦᱮᱸ, ᱟᱫ ᱟᱠᱟᱱ ᱜᱮᱭᱟ ᱯᱷᱟᱞᱱᱟ ᱯᱷᱟᱞᱱᱟ ᱚᱲᱟᱜ ᱨᱮ, ᱥᱮ ᱱᱚᱣᱟ ᱚᱲᱟᱜ ᱨᱮ ᱢᱮᱱᱟᱭ ᱛᱟᱯᱮᱭᱟ, ᱚᱱᱟ ᱦᱚᱸᱠᱚ ᱞᱟᱹᱭ ᱟᱠᱚ ᱠᱟᱱᱟ᱾ ᱟᱫᱚ ᱚᱱᱮ ᱦᱮᱡ ᱠᱟᱛᱮ ᱚᱱᱮ ᱡᱚᱛᱚ ᱚᱸᱰᱮ ᱠᱚ ᱜᱟᱞᱢᱟᱨᱟᱜ ᱠᱟᱱᱟ ᱠᱚ, ᱡᱩᱛᱨᱟᱹᱭ ᱫᱟᱠᱚ ᱥᱮ ᱠᱚ ᱵᱟᱠᱚ ᱡᱩᱛᱨᱟᱹᱜ ᱠᱟᱱᱟ, ᱚᱱᱟ ᱡᱚᱛᱚ ᱠᱚ ᱜᱟᱞᱢᱟᱨᱟᱜᱼᱟ᱾ ᱡᱩᱛᱨᱟᱹᱜ ᱠᱟᱱ ᱠᱷᱟᱱ ᱢᱟ ᱟᱹᱰᱤ ᱢᱚᱡᱽ, ᱵᱟᱭ ᱡᱩᱛᱨᱟᱹᱜ ᱠᱟᱱ ᱠᱷᱟᱱ ᱚᱱᱟ ᱦᱚᱸ ᱱᱤᱭᱚᱢ ᱞᱮᱠᱟ ᱛᱮᱠᱚ ᱪᱟᱵᱟᱭᱟ᱾ ᱟᱨ ᱚᱱᱟ ᱱᱤᱭᱚᱢ ᱞᱮᱠᱟᱛᱮ ᱚᱱᱟ ᱠᱚ ᱯᱩᱨᱟᱹᱣᱟ, ᱜᱚᱱᱚᱝ ᱴᱟᱠᱟ ᱥᱮ ᱡᱚᱢ ᱧᱩ ᱦᱩᱲᱩ ᱥᱮ ᱪᱮᱫ ᱠᱚ ᱞᱮᱠ ᱢᱟᱱ ᱡᱤᱱᱤᱥ ᱞᱟᱜᱟᱜᱼᱟ, ᱚᱱᱟ ᱨᱮ ᱥᱟᱱᱟᱢ ᱠᱚ ᱜᱟᱞᱢᱟᱨᱟᱜᱼᱟ᱾ ᱟᱫᱚ ᱱᱚᱜᱼᱚ ᱱᱚᱝᱠᱟ ᱱᱚᱣᱟ ᱚᱨ ᱟᱫᱮᱨ ᱵᱟᱯᱞᱟ ᱫᱚ᱾ ᱮᱱᱛᱮ ᱱᱚᱣᱟ ᱫᱚ ᱠᱩᱲᱤ ᱥᱮᱫ ᱨᱮᱱ ᱦᱚᱸ ᱠᱩᱥᱤ, ᱠᱚᱲᱟ ᱥᱮᱫ ᱨᱮᱱ ᱦᱚᱸ ᱠᱩᱥᱤ, ᱟᱨ ᱵᱟᱱᱟᱨ ᱥᱮᱫ ᱨᱮᱱ ᱮᱢ ᱠᱩᱥᱤᱢ ᱛᱟᱦᱮᱱ ᱠᱷᱟᱡ, ᱚᱱᱟ ᱜᱷᱟᱨᱚᱸᱡᱽ ᱫᱚ ᱟᱹᱰᱤ ᱢᱚᱡᱽ ᱛᱮ ᱵᱮᱱᱟᱜᱼᱟ, ᱥᱮ ᱟᱹᱰᱤ ᱢᱚᱡᱽ ᱚᱸᱰᱮᱱᱟᱜ ᱫᱩᱞᱟᱹᱲ ᱥᱮ ᱚᱸᱰᱮᱱᱟᱜ ᱟᱹᱰᱤ ᱢᱚᱡᱽ ᱨᱤᱞᱮᱥᱚᱱᱥᱤᱯ ᱛᱟᱦᱮᱱᱟ ᱠᱚᱲᱟ ᱠᱚᱣᱟᱜ ᱥᱮ ᱩᱱᱠᱩ ᱠᱩᱲᱤ ᱠᱚᱣᱟᱜ᱾ ᱠᱩᱲᱤ ᱠᱚᱨᱮᱱ ᱥᱮ ᱠᱚᱲᱟ ᱠᱚᱨᱮᱱ ᱵᱟᱞᱟᱭᱟ ᱥᱟᱠᱟᱭᱟ ᱦᱚᱸ ᱟᱹᱰᱤ ᱢᱚᱡᱽ ᱠᱚ ᱨᱚᱯᱚᱲᱟ, ᱟᱹᱰᱤ ᱢᱚᱡᱽ ᱠᱚ ᱜᱟᱞᱢᱟᱨᱟᱜᱼᱟ᱾ ᱟᱨ ᱠᱩᱲᱤ ᱟᱨ ᱠᱚᱲᱟ ᱩᱱᱠᱤᱱ ᱦᱚᱸ ᱢᱚᱡᱽ ᱛᱮᱠᱤᱱ ᱛᱟᱦᱮᱱᱟ, ᱢᱚᱡᱽ ᱛᱮᱠᱤᱱ ᱫᱩᱞᱟᱹᱲᱟ, ᱟᱨ ᱢᱚᱡᱽ ᱛᱮ ᱩᱱᱠᱤᱱᱟᱜ ᱯᱚᱨᱤᱵᱟᱨ ᱠᱤᱱ ᱪᱟᱞᱟᱣ ᱵᱟᱱᱟᱣᱟ᱾ ᱟᱫᱚ ᱱᱚᱜᱼᱚ ᱱᱚᱣᱟ ᱠᱚ ᱡᱤᱱᱤᱥ ᱧᱮᱞᱚᱜ ᱠᱟᱱᱟ ᱟᱵᱚᱣᱟᱜ ᱥᱚᱢᱟᱡᱽ ᱨᱮ᱾ ᱟᱨ ᱱᱚᱜᱼᱚ ᱱᱚᱣᱟ ᱜᱮ ᱟᱵᱚᱨᱮᱱ ᱦᱟᱯᱲᱟᱢ ᱠᱚ ᱠᱚ ᱵᱟᱸᱫᱷᱟ ᱟᱹᱜᱩ ᱟᱠᱟᱫᱟ᱾ ᱟᱨᱦᱚᱸ ᱵᱚᱱ ᱱᱤᱛ ᱵᱚᱱ ᱧᱮᱞᱟ ᱧᱤᱨ ᱵᱚᱞᱚ ᱵᱟᱯᱞᱟ᱾ ᱧᱤᱨ ᱵᱚᱞᱚ ᱵᱟᱯᱞᱟ ᱫᱚ ᱪᱮᱫ ᱠᱟᱱ ᱛᱟᱵᱚᱱᱟ? ᱚᱠᱟ ᱞᱮᱠᱟ ᱧᱤᱨ ᱵᱚᱞᱚ ᱫᱚ? ᱚᱱᱟ ᱫᱟᱹᱲ ᱠᱟᱛᱮ ᱧᱤᱨ ᱵᱚᱞᱚ, ᱚᱱᱟ ᱫᱚ ᱵᱟᱝ᱾ ᱢᱮᱱᱠᱷᱟᱱ ᱚᱠᱟ ᱫᱚ ᱠᱚᱲᱟ ᱫᱚ ᱛᱷᱚᱲᱟ ᱛᱷᱚᱲᱟᱭ ᱠᱩᱥᱤ ᱜᱮᱭᱟ, ᱟᱨ ᱯᱟᱥᱮᱡ ᱠᱩᱲᱤ ᱫᱚ ᱟᱹᱰᱤ ᱠᱟᱡᱟᱠ ᱮ ᱠᱩᱥᱤ ᱜᱮᱭᱟ᱾ ᱩᱱᱤ ᱠᱚᱲᱟ ᱦᱚᱸᱭ ᱠᱩᱥᱤᱭᱟᱭ ᱠᱟᱱᱟ, ᱩᱱᱠᱩᱣᱟᱜ ᱯᱚᱨᱤᱵᱟᱨ, ᱩᱱᱠᱩᱣᱟᱜ ᱜᱷᱟᱨᱚᱸᱡᱽ ᱡᱚᱛᱚᱭ ᱠᱩᱥᱤᱭᱟᱜ ᱠᱟᱱᱟ᱾ ᱟᱨ ᱱᱚᱣᱟ ᱚᱠᱛᱮ ᱨᱮ ᱩᱱᱤ ᱠᱩᱲᱤ ᱫᱚ ᱚᱱᱮ ᱟᱡᱛᱮ ᱪᱟᱞᱟᱜ ᱠᱟᱱᱟ ᱩᱱᱠᱩ ᱠᱚᱲᱟ, ᱟᱡᱛᱮ ᱪᱟᱞᱟᱜ ᱠᱟᱱᱟ ᱠᱚᱲᱟ ᱚᱲᱟᱜ ᱛᱮ᱾ ᱟᱨ ᱯᱟᱥᱮᱡ ᱱᱚᱣᱟ ᱠᱚᱲᱟ ᱚᱲᱟᱜ ᱨᱮᱱ ᱯᱚᱨᱤᱵᱟᱨ ᱨᱮᱱ ᱫᱚ ᱚᱠᱚᱭ ᱦᱚᱸ ᱵᱟᱠᱚ ᱠᱩᱥᱤᱭᱟᱜᱼᱟ, ᱩᱱᱠᱩ ᱜᱷᱟᱨᱚᱸᱡᱽ ᱨᱮᱱ ᱫᱚ ᱯᱟᱥᱮᱡ ᱚᱠᱚᱭ ᱦᱚᱸ ᱵᱟᱠᱚ ᱠᱩᱥᱤᱭᱟᱜᱼᱟ᱾ ᱟᱨ ᱦᱩᱭ ᱫᱟᱲᱮᱭᱟᱜᱼᱟ ᱠᱚᱲᱟ ᱫᱚ ᱠᱩᱥᱤ ᱫᱚ ᱠᱩᱥᱤ ᱠᱟᱱ ᱜᱮᱭᱟ, ᱯᱟᱥᱮᱡ ᱚᱱᱮ ᱱᱮᱛᱟᱨᱟᱜ ᱫᱩᱞᱟᱹᱲ ᱞᱮᱠᱟ ᱪᱮᱛᱟᱱ ᱪᱮᱛᱟᱱ ᱛᱮ ᱥᱮ ᱫᱩᱞᱟᱹᱲ ᱠᱟᱜ ᱜᱮᱭᱟ, ᱢᱮᱱᱠᱷᱟᱱ ᱩᱱᱤ ᱫᱚ ᱮᱲᱮ ᱵᱟᱲᱟᱭ ᱫᱮ ᱠᱟᱱᱛᱮ ᱵᱟᱭ ᱤᱫᱤ ᱠᱟᱱᱟ᱾ ᱟᱨ ᱠᱩᱲᱤ ᱢᱟᱭ ᱠᱩᱥᱤ ᱞᱟᱸᱜᱟᱣ ᱟᱠᱟᱱ, ᱟᱫᱚ ᱪᱮᱫ ᱩᱯᱟᱹᱭᱟ ᱩᱱᱤ ᱠᱩᱲᱤ? ᱟᱫᱚ ᱚᱱᱮ ᱩᱱ ᱡᱚᱠᱷᱟᱡ ᱩᱱᱤ ᱫᱚ ᱧᱤᱨ ᱵᱚᱞᱚᱜ ᱠᱟᱱᱟ, ᱢᱟᱱᱮ ᱩᱱᱤ ᱫᱚ ᱪᱟᱞᱟᱜ ᱠᱟᱱᱟ ᱟᱨ ᱩᱱᱠᱩ ᱠᱚᱲᱟ ᱚᱲᱟᱜ ᱨᱮ ᱛᱟᱦᱮᱱ ᱠᱟᱱᱟ᱾ ᱟᱨ ᱮ ᱢᱮᱱᱟ, "ᱤᱧ ᱫᱚ ᱱᱩᱭ ᱠᱚᱲᱟ ᱴᱷᱮᱱ ᱛᱟᱦᱮᱱᱟ, ᱱᱩᱭ ᱠᱚᱲᱟ ᱨᱮᱧ ᱠᱩᱥᱤᱭ ᱠᱟᱱᱟ, ᱮᱱᱛᱮ ᱟᱹᱞᱤᱧ ᱫᱚ ᱟᱭᱢᱟ ᱫᱤᱱ ᱠᱷᱚᱱ ᱞᱤᱧ ᱨᱚᱲ ᱮᱫᱟᱞᱤᱧ, ᱞᱟᱸᱫᱟᱭ ᱫᱟᱞᱤᱧ, ᱟᱨ ᱞᱤᱧ ᱫᱩᱞᱟᱹᱲᱮᱫ ᱠᱟᱱᱟ᱾" ᱢᱮᱱᱠᱷᱟᱱ ᱟᱵᱚ ᱠᱚᱲᱟ ᱦᱚᱲ ᱦᱚᱸ ᱚᱱᱠᱟ ᱢᱮᱱᱟᱜ ᱵᱚᱱᱟ, ᱚᱠᱟ ᱫᱚ ᱮᱲᱮ ᱫᱩᱞᱟᱹᱲ ᱞᱮᱠᱟ ᱵᱚᱱ ᱥᱚᱫᱚᱨᱟ ᱩᱱᱠᱩ ᱠᱩᱲᱤ ᱴᱷᱮᱱ, ᱟᱨ ᱠᱩᱲᱤ ᱫᱚᱠᱚ ᱯᱟᱹᱛᱭᱟᱹᱣ ᱠᱚᱜᱼᱟ᱾ ᱟᱨ ᱚᱱᱮ ᱩᱱ ᱡᱚᱠᱷᱟᱡ ᱟᱨ ᱱᱚᱝᱠᱟ ᱦᱩᱭ ᱞᱮᱱ ᱠᱷᱟᱡ ᱫᱚ ᱟᱫᱚ ᱢᱮᱱᱟ, "ᱤᱧ ᱫᱚ ᱵᱟᱹᱧ ᱠᱩᱥᱤᱭᱟᱭ ᱠᱟᱱᱟ᱾" ᱟᱫᱚ ᱱᱚᱣᱟ ᱫᱚ ᱟᱹᱰᱤ ᱜᱟᱞᱟᱛ ᱠᱟᱛᱷᱟ ᱠᱟᱱᱟ᱾ ᱟᱫᱚ ᱩᱱ ᱡᱚᱠᱷᱟᱡ ᱦᱚᱸ ᱱᱚᱜᱼᱚ ᱱᱚᱝᱠᱟ ᱜᱮ ᱦᱩᱭᱩᱜ ᱠᱟᱱᱟ ᱥᱚᱢᱟᱡᱽ ᱨᱮ᱾ ᱟᱫᱚ ᱚᱱᱮ ᱠᱩᱲᱤ ᱚᱸᱰᱮ ᱪᱟᱞᱟᱜ ᱠᱟᱱ ᱠᱷᱟᱱ ᱫᱚ ᱠᱩᱲᱤ ᱚᱸᱰᱮ ᱡᱚᱵᱚᱨᱫᱚᱥᱛᱤ ᱛᱟᱦᱮᱱᱮ ᱢᱮᱱ ᱠᱷᱟᱱ ᱪᱮᱫ ᱠᱚ ᱢᱮᱱᱟ? ᱟᱛᱳ ᱨᱮᱱ ᱪᱮᱫ ᱦᱚᱸ ᱵᱟᱠᱚ ᱢᱮᱱ ᱫᱟᱲᱮᱭᱟᱜᱼᱟ᱾ ᱡᱚᱜᱽ ᱢᱟᱺᱡᱷᱤ ᱯᱟᱨᱟᱱᱤᱠ ᱱᱚᱣᱟ ᱠᱟᱛᱷᱟ ᱠᱚ ᱵᱟᱲᱟᱭᱮᱫ ᱠᱟᱱᱟ᱾ ᱡᱚᱜᱽ ᱢᱟᱺᱡᱷᱤ ᱯᱟᱨᱟᱱᱤᱠ ᱥᱮ ᱟᱛᱳ ᱨᱮᱱ ᱢᱟᱺᱡᱷᱤ ᱦᱟᱲᱟᱢ ᱱᱚᱣᱟ ᱠᱟᱛᱷᱟ ᱩᱱᱠᱩ ᱴᱷᱮᱱ ᱥᱮᱴᱮᱨᱚᱜ ᱠᱟᱱᱟ, ᱢᱟᱱᱮ ᱱᱩᱠᱩ ᱴᱷᱮᱱ ᱢᱤᱫᱴᱮᱱ ᱠᱩᱲᱤ ᱦᱮᱡ ᱟᱠᱟᱱᱟ ᱥᱮ ᱢᱤᱫᱴᱮᱱ ᱵᱟᱹᱦᱩ ᱠᱩᱲᱤ ᱨᱩᱯ ᱛᱮ ᱵᱚᱞᱚ ᱟᱠᱟᱱᱟ, ᱱᱚᱣᱟ ᱠᱟᱛᱷᱟ ᱠᱚ ᱵᱟᱲᱟᱭᱮᱫ ᱠᱟᱱᱟ᱾ ᱟᱨ ᱱᱚᱣᱟ ᱠᱟᱛᱷᱟ ᱨᱮ ᱡᱟᱦᱟᱸ ᱛᱤᱱᱟᱹᱜ ᱠᱚᱲᱟ ᱢᱟ ᱢᱤᱫ ᱢᱟᱭ ᱜᱟᱹᱞᱛᱤ ᱢᱟᱭ ᱜᱟᱹᱞᱛᱤ ᱪᱩᱠᱟᱹᱣ ᱟᱠᱟᱫ, ᱨᱚᱲ ᱢᱟᱠᱤᱱ ᱨᱚᱲᱮᱫ ᱠᱟᱱ, ᱰᱟᱭᱨᱮᱠᱴ ᱫᱚ ᱢᱟᱱ ᱞᱤᱭᱟ ᱚᱦᱚ ᱩᱱᱤ ᱠᱩᱲᱤ ᱫᱚ ᱠᱚᱲᱟ ᱚᱲᱟᱜ ᱫᱚ ᱵᱚᱞᱚ ᱠᱚᱜᱼᱟ, ᱚᱱᱟ ᱫᱚ ᱵᱟᱝ ᱦᱩᱭᱩᱜ ᱠᱟᱱᱟ᱾ ᱢᱟᱱᱮ ᱩᱱᱠᱩ ᱴᱷᱮᱡ ᱞᱟᱦᱟ ᱠᱷᱚᱡ ᱛᱷᱚᱲᱟ ᱵᱚᱦᱩᱛ ᱥᱚᱢᱵᱚᱱᱫᱷ ᱢᱮᱱᱟᱜ ᱛᱟᱹᱠᱤᱱᱟ, ᱚᱱᱟ ᱥᱚᱢᱵᱚᱱᱫᱷ ᱠᱷᱟᱹᱛᱤᱨ ᱛᱮᱜᱮ ᱱᱚᱣᱟ ᱠᱟᱛᱷᱟ ᱫᱚ ᱦᱩᱭᱩᱜ ᱠᱟᱱᱟ᱾ ᱟᱫᱚ ᱩᱱᱨᱮ ᱩᱱᱤ ᱠᱚᱲᱟ ᱢᱟ ᱵᱟᱭ ᱨᱚᱲ ᱫᱟᱲᱮᱭᱟᱜᱼᱟ, ᱠᱩᱲᱤ ᱨᱮᱱ ᱢᱟ ᱵᱟᱝ, ᱠᱚᱲᱟ ᱨᱮᱱ ᱢᱟᱠᱚ ᱨᱟᱸᱜᱟᱣ ᱞᱟᱸᱜᱟᱣ ᱠᱚᱜᱼᱟ ᱟᱨ ᱠᱚ ᱢᱮᱱᱟ, "ᱟᱢ ᱫᱚ ᱵᱟᱞᱮ ᱛᱟᱦᱮᱸ ᱦᱚᱪᱚ, ᱟᱢ ᱫᱚ ᱵᱟᱞᱮ ᱫᱚᱦᱚ ᱢᱮᱭᱟ ᱱᱚᱣᱟ ᱜᱷᱟᱨᱚᱸᱡᱽ ᱨᱮ, ᱟᱢ ᱫᱚ ᱵᱟᱹᱦᱩ ᱠᱩᱲᱤ ᱫᱚ ᱵᱟᱞᱮ ᱢᱟᱱᱟᱣ ᱢᱮᱭᱟ᱾" ᱢᱮᱱᱠᱷᱟᱱ ᱱᱚᱰᱮ ᱟᱛᱳ ᱨᱮᱱ ᱦᱚᱸ ᱮᱱᱦᱚᱸ ᱩᱱᱤ ᱠᱩᱲᱤ ᱡᱟᱦᱟᱸ ᱛᱤᱱᱟᱹᱜ ᱚᱱᱠᱟ ᱠᱚ ᱢᱮᱛᱟᱭ ᱠᱟᱱ ᱨᱮᱦᱚᱸ ᱵᱟᱭ ᱢᱟᱱᱟᱜ ᱠᱟᱱᱟ ᱟᱨ ᱩᱱᱤ ᱫᱚᱭ ᱛᱟᱦᱮᱱ ᱠᱟᱱᱟ᱾ ᱟᱨ ᱚᱱᱮ ᱟᱛᱳ ᱨᱮᱱ ᱡᱚᱜᱽ ᱢᱟᱺᱡᱷᱤ ᱯᱟᱨᱟᱱᱤᱠ ᱥᱮ ᱜᱚᱰᱮᱛ, ᱟᱛᱳ ᱨᱮᱱ ᱢᱟᱺᱡᱷᱤ ᱦᱟᱲᱟᱢ, ᱡᱚᱜᱽ ᱢᱟᱺᱡᱷᱤ ᱯᱟᱨᱟᱱᱤᱠ, ᱱᱩᱠᱩ ᱠᱚᱫᱚ ᱠᱚ ᱵᱟᱲᱟᱭᱮᱫ ᱠᱟᱱᱟ᱾ ᱟᱨ ᱚᱱᱮ ᱟᱨᱦᱚᱸ ᱚᱱᱠᱟ ᱜᱮ ᱦᱟᱱᱟᱴᱟᱜ ᱚᱨ ᱟᱫᱮᱨ ᱵᱟᱯᱞᱟ ᱨᱮ ᱞᱮᱠᱟ ᱚᱱᱮ ᱢᱟᱭᱟᱢ ᱯᱟᱸᱡᱟ ᱠᱚ ᱦᱤᱡᱩᱜ ᱠᱟᱱᱟ᱾ ᱟᱨ ᱡᱟᱦᱟᱸ ᱛᱤᱱᱟᱹᱜ ᱜᱟᱞᱢᱟᱨᱟᱜ ᱚᱸᱰᱮ ᱠᱚ ᱦᱤᱡᱩᱜ ᱠᱟᱱᱟ ᱟᱨ ᱠᱚ ᱜᱟᱞᱢᱟᱨᱟᱜ ᱠᱟᱱᱟ᱾ ᱟᱨ ᱪᱮᱫ ᱞᱮᱠᱟ ᱚᱱᱟ ᱵᱟᱯᱞᱟ ᱨᱮ ᱚᱱᱮ ᱚᱱᱠᱟ ᱫᱷᱟᱨᱟ ᱠᱚ ᱢᱮᱱᱟ, ᱢᱟᱱᱮ ᱟᱞᱮ ᱨᱮᱱ ᱢᱤᱫᱴᱮᱱ ᱢᱮᱨᱚᱢ ᱥᱮ ᱢᱤᱫᱴᱮᱱ ᱢᱮᱨᱚᱢ ᱯᱟᱹᱴᱷᱤ ᱥᱮ ᱢᱤᱫᱴᱮᱱ ᱵᱤᱛᱷᱟᱬ ᱥᱮ ᱢᱤᱫᱴᱮᱱ ᱠᱟᱹᱨᱩ ᱥᱮ ᱚᱱᱠᱟ ᱜᱮ ᱢᱟᱱᱮ ᱠᱤ ᱱᱚᱛᱮ ᱟᱫ ᱦᱮᱡ ᱠᱟᱱ ᱛᱟᱞᱮᱭᱟ ᱟᱨ ᱞᱮ ᱟᱸᱡᱚᱢ ᱠᱟᱫᱟ ᱥᱮ ᱞᱮ ᱴᱮᱣᱟᱱ ᱞᱮ ᱞᱟᱜᱟᱣ ᱠᱟᱫᱟ, ᱱᱚᱜᱼᱚ ᱱᱚᱣᱟ ᱜᱷᱟᱨᱚᱸᱡᱽ ᱨᱮ ᱦᱮᱡ ᱠᱟᱱ ᱛᱟᱞᱮᱭᱟ᱾ ᱢᱟᱭᱟᱢ ᱯᱟᱸᱡᱟ ᱠᱚ ᱦᱤᱡᱩᱜ ᱠᱟᱱ ᱠᱷᱟᱱ ᱠᱩᱲᱤ ᱨᱮᱱ, ᱟᱨ ᱱᱚᱣᱟ ᱠᱚ ᱡᱚᱛᱚ ᱡᱚᱢ ᱧᱩ ᱦᱩᱲᱩ, ᱜᱚᱱᱚᱝ ᱴᱟᱠᱟ ᱟᱨ ᱮᱢᱟᱱ ᱛᱮᱭᱟᱜ ᱞᱮᱠ ᱢᱟᱱ ᱡᱤᱱᱤᱥ ᱡᱚ ᱞᱟᱜᱟᱜᱼᱟ, ᱚᱱᱟ ᱠᱚ ᱜᱟᱞᱢᱟᱨᱟᱣ ᱪᱷᱤᱸᱰᱟᱹᱣ ᱠᱟᱜ ᱠᱟᱱᱟ ᱟᱨ ᱚᱱᱮ ᱚᱸᱰᱮ ᱠᱷᱚᱡ ᱠᱚ ᱵᱤᱫᱟᱹᱭ ᱪᱟᱞᱟᱜ ᱠᱟᱱᱟ᱾ ᱟᱨ ᱚᱱᱠᱟ ᱞᱮᱠᱟᱛᱮ ᱚᱱᱮ ᱛᱟᱭᱚᱢ ᱥᱟᱶᱦᱟ ᱠᱟᱹᱠᱤᱱ ᱠᱟᱱᱟ ᱟᱨ ᱠᱚ ᱡᱩᱛ ᱠᱟᱹᱠᱤᱱ ᱠᱟᱱᱟ ᱟᱨ ᱜᱷᱟᱨᱚᱸᱡᱽ ᱠᱤᱱ ᱵᱮᱱᱟᱣᱮᱫ ᱠᱟᱱᱟ᱾ ᱤᱛᱩᱫ ᱥᱤᱸᱫᱩᱨ ᱵᱟᱯᱞᱟ, ᱱᱚᱣᱟ ᱵᱟᱯᱞᱟ ᱫᱚ ᱱᱚᱝᱠᱟᱱ ᱵᱟᱯᱞᱟ ᱠᱟᱱᱟ, ᱚᱠᱟ ᱫᱚ ᱠᱚᱲᱟ ᱫᱚᱭ ᱠᱩᱥᱤ ᱞᱟᱸᱜᱟᱣ ᱠᱟᱱᱟ, ᱢᱮᱱᱠᱷᱟᱱ ᱠᱩᱲᱤ ᱫᱚ ᱡᱟᱹᱛ ᱨᱮᱜᱮ ᱵᱟᱝ᱾ ᱡᱟᱹᱛ ᱨᱮᱜᱮ ᱵᱟᱭ ᱠᱩᱥᱤᱭᱟᱭ ᱠᱟᱱᱟ᱾ ᱯᱟᱥᱮᱡ ᱢᱮᱞᱟ ᱴᱷᱮᱞᱟ ᱨᱮ ᱧᱟᱯᱟᱢᱮᱭᱟ, ᱚᱸᱰᱮ ᱦᱚᱸ ᱨᱚᱲ ᱨᱮᱱᱟᱜ ᱠᱩᱨᱩᱢᱩᱴᱩᱭᱟ ᱩᱱᱤ ᱠᱩᱲᱤ, ᱵᱟ ᱩᱱᱤ ᱚᱸᱰᱮ ᱦᱚᱸ ᱠᱩᱨᱩᱢᱩᱴᱩᱭᱟ ᱩᱱᱤ ᱠᱚᱲᱟ ᱜᱟᱞᱢᱟᱨᱟᱜ ᱨᱮᱱᱟᱜ, ᱢᱮᱱᱠᱷᱟᱱ ᱚᱸᱰᱮ ᱦᱚᱸ ᱵᱟᱭ ᱜᱟᱞᱢᱟᱨᱟᱜᱼᱟ᱾ ᱫᱟᱞ ᱩᱜᱷᱟᱲ ᱠᱚᱨᱮ ᱧᱟᱢᱮᱭᱟ, ᱚᱸᱰᱮ ᱦᱚᱸ ᱜᱟᱞᱢᱟᱨᱟᱜ, ᱚᱸᱰᱮ ᱦᱚᱸ ᱵᱟᱭ ᱨᱚᱯᱚᱲᱟ ᱩᱱᱤ ᱠᱩᱲᱤ᱾ ᱜᱟᱹᱭ ᱜᱩᱯᱤ ᱥᱮᱫ ᱮ ᱧᱟᱢᱮᱭᱟ, ᱚᱱᱛᱮ ᱨᱮᱦᱚᱸ ᱵᱟᱝ᱾ ᱥᱟᱠᱟᱢ ᱦᱮᱡ, ᱥᱟᱦᱟᱱ ᱟᱹᱜᱩ, ᱚᱱᱟ ᱠᱚᱨᱮ ᱧᱟᱢᱮᱭᱟ, ᱚᱱᱛᱮ ᱨᱮᱦᱚᱸ ᱵᱟᱭ ᱨᱚᱯᱚᱲᱟ᱾ ᱢᱮᱱᱠᱷᱟᱱ ᱩᱱᱤ ᱠᱚᱲᱟ ᱫᱚᱠᱚ ᱢᱮᱱ ᱠᱚᱣᱟ ᱯᱟᱜᱚᱞ ᱵᱟᱱ ᱜᱟᱭᱟ᱾ He is lost in her love, ᱱᱚᱣᱟ ᱠᱚ ᱢᱮᱱ ᱠᱟᱜ ᱤᱝᱞᱤᱥ ᱛᱮ ᱞᱮᱠᱟ, ᱤᱝᱞᱤᱥ ᱛᱮᱠᱚ ᱢᱮᱱ ᱠᱟᱜ ᱞᱮᱠᱟ, I am lost in love, ᱚᱱᱮ ᱚᱱᱠᱟ ᱞᱮᱠᱟ᱾ ᱟᱫᱚ ᱵᱚᱞᱮ ᱯᱩᱨᱟᱹ ᱩᱱᱤ ᱫᱚ ᱚᱱᱟ ᱩᱱᱤᱭᱟᱜ ᱫᱩᱞᱟᱹᱲ ᱨᱮ ᱟᱫ ᱠᱟᱱᱟ᱾ ᱟᱫᱚ ᱱᱚᱜᱼᱚ ᱱᱚᱣᱟ ᱞᱮᱠᱟ ᱦᱩᱭᱩᱜ ᱠᱟᱱᱟ᱾ ᱩᱱᱤ ᱢᱚᱡᱽ ᱢᱚᱡᱽ ᱠᱩᱲᱤ ᱠᱚ ᱩᱫᱩᱜ ᱮᱭᱟ, ᱩᱱᱤ ᱠᱚᱲᱟ ᱮᱱᱛᱮ ᱩᱱᱟᱹᱜ ᱜᱮ ᱩᱱᱤ ᱡᱟᱹᱨᱩᱲ ᱠᱟᱫᱮᱭᱟ, ᱢᱮᱱᱠᱷᱟᱱ ᱩᱱᱤ ᱠᱚᱲᱟ ᱮᱴᱟᱜ ᱠᱩᱲᱤ ᱠᱚ ᱵᱟᱭ ᱠᱚᱭᱚᱜ ᱠᱚᱣᱟ᱾ ᱮᱱᱛᱮ ᱩᱱᱤ ᱨᱮᱫᱚ ᱩᱱᱤᱭᱟᱜ ᱫᱩᱞᱟᱹᱲ ᱨᱮ ᱡᱷᱟᱹᱞᱤ ᱠᱟᱱᱟ᱾ ᱩᱱᱤᱭᱟᱜ ᱪᱮᱫ ᱪᱚᱭ ᱠᱩᱥᱤ ᱟᱠᱟᱫ, ᱩᱱᱤᱭᱟᱜ ᱨᱚᱲ ᱞᱟᱸᱫᱟ, ᱩᱱᱤᱭᱟᱜ ᱢᱩᱞᱩᱡ ᱞᱟᱸᱫᱟ, ᱩᱱᱤᱭᱟᱜ ᱩᱵ, ᱩᱱᱤᱭᱟᱜ ᱢᱮᱫᱦᱟ, ᱩᱱᱤᱭᱟᱜ ᱦᱚᱲᱢᱚ ᱢᱩᱴᱷᱟᱹᱱ, ᱢᱟᱱᱮ ᱪᱮᱫ ᱪᱚᱭ ᱠᱩᱥᱤ ᱟᱠᱟᱫ᱾ ᱮᱴᱟᱜ ᱮ ᱩᱫᱩᱜ ᱟᱭ ᱢᱮ, ᱡᱟᱦᱟᱸ ᱛᱤᱱᱟᱹᱜ ᱪᱷᱚᱡ ᱠᱩᱲᱤ, ᱡᱟᱦᱟᱸ ᱛᱤᱱᱟᱹᱜ ᱢᱚᱡᱽ ᱠᱩᱲᱤ, ᱡᱟᱦᱟᱸ ᱛᱤᱱᱟᱹᱜ ᱪᱚᱨᱚᱠ ᱠᱩᱲᱤ, ᱢᱮᱱᱠᱷᱟᱱ ᱩᱱᱤ ᱥᱮᱫ ᱫᱚ ᱢᱮᱫ ᱫᱚ ᱵᱟᱝ ᱪᱟᱞᱟᱜ ᱛᱟᱭᱟ ᱩᱱᱤ ᱠᱚᱲᱟ᱾ ᱟᱨ ᱩᱱᱤ ᱠᱩᱲᱤ ᱜᱮ ᱢᱮᱱᱟ, "ᱤᱧ ᱫᱚ ᱱᱩᱭ ᱠᱩᱲᱤ ᱜᱤᱧ ᱵᱟᱯᱞᱟᱭᱮᱭᱟ᱾" ᱚᱲᱟᱜ ᱜᱷᱟᱨᱚᱸᱡᱽ ᱨᱮᱱ ᱦᱚᱸ ᱩᱱᱤ ᱠᱚ ᱢᱟᱱᱟ ᱞᱟᱸᱜᱟᱜᱼᱟ, ᱢᱮᱱᱠᱷᱟᱱ ᱵᱟᱠᱚ ᱢᱟᱱᱟ ᱫᱟᱲᱮᱭᱟᱭᱟ᱾ ᱟᱨᱮ ᱢᱮᱱᱟ, "ᱱᱤᱛ ᱠᱷᱚᱱ ᱱᱩᱭ ᱠᱩᱲᱤ ᱵᱟᱭ ᱠᱩᱥᱤᱭᱟᱹᱧ ᱠᱟᱱᱟ, ᱱᱩᱭ ᱠᱩᱲᱤ ᱮᱱᱦᱚᱸ ᱤᱧ ᱜᱤᱧ ᱟᱹᱜᱩᱭᱮᱭᱟ, ᱚᱠᱚᱭ ᱨᱮᱱ ᱦᱚᱸ ᱵᱟᱹᱧ ᱦᱩᱭ ᱦᱚᱪᱚᱣᱟᱭᱟ, ᱟᱨ ᱱᱩᱭ ᱫᱚ ᱤᱧ ᱜᱤᱧ ᱵᱟᱯᱞᱟᱭᱮᱭᱟ᱾" ᱟᱫᱚ ᱚᱱᱮ ᱚᱱᱟ ᱠᱚᱲᱟ, ᱚᱱᱟ ᱨᱟᱸᱜᱟᱣ ᱛᱮ ᱩᱱᱤ ᱠᱚᱲᱟ ᱫᱚ ᱪᱮᱫ ᱮ ᱪᱤᱠᱟᱹᱭᱟ? ᱛᱟᱭᱚᱢ ᱛᱮ ᱢᱮᱱᱟ, ᱩᱱᱤ ᱫᱚ ᱚᱱᱮ ᱥᱤᱸᱫᱩᱨ ᱮ ᱴᱷᱮᱢᱟᱣ ᱵᱟᱲᱟᱭᱟ, ᱥᱮ ᱥᱤᱸᱫᱩᱨ ᱟᱡ ᱴᱷᱮᱡ ᱛᱟᱦᱮᱱᱟ᱾ ᱩᱱᱤ ᱢᱮᱱᱟ, "ᱡᱟᱦᱟᱸ ᱨᱤᱧ ᱧᱟᱢᱮᱭᱟ, ᱚᱸᱰᱮ ᱜᱤᱧ ᱥᱤᱸᱫᱩᱨᱟᱭᱟ᱾" ᱟᱨ ᱟᱹᱰᱤ ᱫᱤᱱ ᱫᱚ ᱱᱚᱣᱟ ᱟᱹᱨᱤᱪᱟᱹᱞᱤ ᱦᱚᱸ ᱛᱟᱦᱮᱸ ᱠᱟᱱᱟ, ᱟᱨ ᱢᱚᱡᱽ ᱠᱚ ᱢᱟᱱᱟᱣᱮᱫ ᱠᱟᱱᱟ᱾ ᱚᱱᱟ ᱜᱮ ᱠᱚ ᱧᱩᱛᱩᱢ ᱠᱟᱫᱟ ᱵᱟᱯᱞᱟ ᱫᱚ᱾ ᱮᱱᱛᱮ ᱱᱚᱣᱟ ᱦᱚᱸ ᱢᱤᱫᱴᱮᱱ ᱢᱚᱡᱽ ᱟᱹᱨᱤᱪᱟᱹᱞᱤ ᱠᱟᱱᱟ᱾ ᱟᱫᱚ ᱚᱱᱮ ᱡᱟᱦᱟᱸ ᱨᱮ ᱛᱟᱵᱮ ᱧᱟᱢᱮ ᱠᱟᱱ, ᱪᱟᱦᱮ ᱫᱚ ᱦᱟᱹᱴᱭᱟᱹ ᱵᱟᱹᱴᱭᱟᱹ, ᱢᱮᱞᱟ ᱴᱷᱮᱞᱟ, ᱯᱤᱨ ᱯᱟᱠᱟᱲ ᱨᱮ, ᱥᱟᱦᱟᱱ ᱟᱹᱜᱩ ᱡᱚᱠᱷᱟᱡ, ᱫᱟᱜ ᱞᱩ ᱜᱷᱟᱴ ᱠᱚᱨᱮ, ᱡᱟᱦᱟᱸ ᱨᱮᱜᱮ ᱧᱟᱢᱮ ᱠᱟᱱ, ᱚᱸᱰᱮ ᱜᱮ ᱦᱟᱱᱮ ᱥᱤᱸᱫᱩᱨᱟᱭ ᱠᱟᱱᱟ᱾ ᱟᱫᱚ ᱱᱚᱜᱼᱚ ᱱᱚᱣᱟ ᱛᱮ ᱛᱟᱭᱚᱢ ᱛᱮ ᱩᱱᱤ ᱠᱚᱲᱟ ᱦᱚᱸ ᱟᱠᱚ ᱚᱲᱟᱜ ᱪᱟᱞᱟᱜ ᱠᱟᱱᱟ, ᱠᱩᱲᱤ ᱦᱚᱸ ᱟᱠᱚ ᱚᱲᱟᱜ ᱦᱤᱡᱩᱜ ᱠᱟᱱᱟ, ᱟᱨ ᱟᱠᱚ ᱚᱲᱟᱜ ᱴᱷᱮᱱ ᱩᱱᱤ ᱠᱩᱲᱤ ᱫᱚᱭ ᱞᱟᱹᱭᱫᱟ, "ᱯᱷᱟᱞᱱᱟ ᱯᱷᱟᱞᱱᱟ ᱤᱧ ᱥᱚᱸᱜᱮ ᱛᱮ ᱱᱚᱝᱠᱟ ᱦᱩᱭᱱᱟ, ᱥᱮ ᱱᱚᱝᱠᱟ ᱠᱤᱫᱤᱧᱟ, ᱥᱤᱸᱫᱩᱨ ᱠᱤᱫᱤᱧᱟᱭ᱾" ᱢᱮᱱᱠᱷᱟᱱ ᱯᱟᱥᱮᱡ ᱩᱱᱤ ᱠᱩᱲᱤ ᱨᱮᱱ ᱦᱚᱸ ᱥᱮ ᱚᱠᱟ ᱫᱚ ᱥᱮ ᱵᱟᱠᱚ ᱠᱩᱥᱤ ᱠᱟᱱ ᱛᱟᱦᱮᱸᱫ᱾ ᱦᱩᱭ ᱫᱟᱲᱮᱭᱟᱜᱼᱟ ᱥᱮ ᱠᱚᱲᱟ ᱨᱮᱱ ᱦᱚᱸ ᱥᱮ ᱵᱟᱠᱚ ᱠᱩᱥᱤ ᱠᱟᱱ ᱛᱟᱦᱮᱸᱫ, ᱢᱮᱱᱠᱷᱟᱱ ᱥᱮ ᱠᱚᱲᱟ ᱢᱚᱛᱚ ᱠᱩᱥᱤᱜ ᱠᱟᱱ ᱛᱟᱦᱮᱸᱫ᱾ ᱢᱟᱱᱮ ᱱᱚᱰᱮ ᱟᱭᱢᱟ ᱞᱮᱠᱟᱱ ᱢᱩᱥᱠᱤᱞᱟᱜ, ᱠᱚᱥᱴᱚᱣᱟᱜ ᱦᱩᱭ ᱫᱟᱲᱮᱭᱟᱜᱼᱟ᱾ ᱟᱫᱚ ᱱᱚᱣᱟ ᱠᱚᱥᱴᱚᱣᱟᱜ ᱢᱩᱥᱠᱤᱞᱟᱜ ᱫᱚ ᱪᱤᱠᱟ ᱞᱮᱠᱟᱛᱮ? ᱟᱫᱚ ᱮᱱᱦᱚᱸ ᱚᱱᱮ ᱱᱚᱣᱟ ᱫᱚ ᱠᱩᱲᱤ ᱨᱮᱱ ᱢᱟᱹᱡᱷᱤ ᱦᱟᱲᱟᱢ ᱴᱷᱮᱡ ᱥᱮ ᱡᱚᱜᱽ ᱢᱟᱹᱡᱷᱤ ᱴᱷᱮᱡ ᱚᱱᱮ ᱪᱟᱞᱟᱣ ᱠᱟᱛᱮ ᱠᱚ ᱞᱟᱹᱞᱤᱥᱮᱫ ᱠᱟᱱᱟ᱾ ᱟᱨ ᱱᱚᱣᱟ ᱫᱚ ᱪᱤᱠᱟ ᱚᱱᱮ ᱠᱚ ᱡᱩᱛᱨᱟᱹᱭ ᱨᱮᱱᱟᱜ ᱠᱚ ᱠᱩᱨᱩᱢᱩᱴᱩᱭᱟ᱾ ᱟᱨ ᱚᱱᱮ ᱠᱚᱲᱟ ᱨᱮᱱ ᱦᱚᱸᱠᱚ ᱦᱚᱦᱚ ᱟᱹᱜᱩ ᱠᱚᱣᱟ, ᱠᱚ ᱟᱹᱜᱩ ᱠᱚᱣᱟ, ᱟᱨ ᱚᱱᱮ ᱠᱩᱲᱤ ᱨᱮᱱ ᱦᱚᱸ ᱚᱸᱰᱮ ᱚᱱᱮ ᱠᱚ ᱜᱟᱞᱢᱟᱨᱟᱣᱟ᱾ ᱟᱨ ᱪᱮᱫ ᱞᱮᱠᱟ ᱠᱚ ᱡᱩᱛᱨᱟᱹᱣᱟ, ᱡᱩᱛᱩᱜ ᱠᱟᱱ ᱠᱷᱟᱡ ᱢᱟ ᱢᱚᱡᱽ ᱜᱮ, ᱵᱟᱭ ᱡᱩᱛᱩᱜ ᱠᱟᱱ ᱠᱷᱟᱡ ᱢᱟ ᱵᱟᱝ᱾ ᱟᱨ ᱡᱩᱛᱩᱜ ᱠᱟᱱ ᱠᱷᱟᱡ ᱫᱚ ᱚᱱᱮ ᱚᱱᱠᱟ ᱢᱟᱭᱟᱢ ᱯᱟᱸᱡᱟ ᱞᱮᱠᱟ ᱡᱚᱛᱚᱣᱟᱜ ᱠᱚ ᱜᱟᱞᱢᱟᱨᱟᱜᱼᱟ, ᱡᱚᱢ ᱧᱩ ᱦᱩᱲᱩ ᱠᱚᱨᱮᱱᱟᱜ ᱪᱮᱫ ᱠᱚᱨᱮᱱᱟᱜ ᱞᱮᱠ ᱢᱟᱱ ᱛᱤᱱᱟᱹᱜ ᱞᱟᱜᱟᱜ ᱠᱟᱱᱟ, ᱚᱱᱟ ᱡᱚᱛᱚ ᱠᱚ ᱜᱟᱞᱢᱟᱨᱟᱜᱼᱟ ᱟᱨ ᱚᱱᱟ ᱢᱩᱥᱠᱤᱞᱟᱜ ᱫᱚᱠᱚ ᱪᱟᱵᱟ ᱜᱚᱫ ᱠᱟᱜᱼᱟ᱾ ᱟᱫᱚ ᱱᱚᱜᱼᱚ ᱱᱚᱝᱠᱟ ᱦᱩᱭᱩᱜ ᱠᱟᱱᱟ᱾ ᱟᱨᱦᱚᱸ ᱚᱱᱟ ᱥᱟᱶ ᱥᱟᱶᱛᱮ ᱢᱟᱱᱞᱤᱭᱟ ᱩᱱᱤ ᱠᱚᱲᱟ ᱟᱜᱟᱨᱮ ᱜᱟᱹᱞᱛᱤ ᱠᱟᱜ ᱢᱟᱭ, ᱜᱟᱹᱞᱛᱤ ᱨᱮᱢᱟᱭ ᱴᱷᱚᱯ ᱟᱠᱟᱫ, ᱩᱱᱤ ᱢᱟᱭ ᱜᱟᱹᱞᱛᱤ ᱠᱟᱜ ᱜᱮ, ᱟᱨ ᱢᱟᱥᱮ ᱠᱩᱲᱤ ᱨᱮᱱ ᱦᱚᱸ, ᱠᱩᱲᱤ ᱦᱚᱸ ᱵᱟᱭ ᱠᱩᱥᱤᱜ ᱠᱟᱱᱟ ᱡᱟᱹᱛ ᱨᱮᱜᱮ, ᱟᱨ ᱚᱱᱟ ᱜᱷᱟᱨᱚᱸᱡᱽ ᱨᱮᱱ ᱦᱚᱸ ᱵᱟᱠᱚ ᱠᱩᱥᱤᱜ ᱠᱟᱱᱟ, ᱱᱚᱣᱟ ᱨᱮ ᱪᱮᱫ ᱩᱯᱟᱹᱭ ᱦᱩᱭᱩᱜᱼᱟ? ᱱᱤᱭᱚᱢ ᱞᱮᱠᱟᱛᱮ ᱩᱱᱤ ᱠᱚᱲᱟ ᱫᱚᱠᱚ ᱰᱟᱸᱰᱚᱢᱮᱭᱟ᱾ ᱰᱮ ᱢᱟᱹᱨᱤ ᱰᱟᱸᱰᱚᱢ ᱫᱚ ᱵᱟᱝ, ᱚᱠᱟ ᱦᱚᱸ ᱚᱠᱟ ᱥᱚᱢᱟᱡᱽ ᱨᱮ ᱢᱤᱫᱴᱮᱡ ᱵᱟᱸᱫᱷᱟᱣ ᱟᱠᱟᱫ, ᱚᱱᱟ ᱞᱮᱠᱟ ᱛᱮᱠᱚ ᱰᱟᱸᱰᱚᱢᱮᱭᱟ᱾ ᱟᱨ ᱚᱱᱟ ᱟᱨ ᱡᱩᱛᱩᱜ ᱠᱟᱱ ᱠᱷᱟᱡ ᱢᱟ ᱟᱹᱰᱤ ᱢᱚᱡᱽ, ᱵᱟᱝ ᱡᱩᱛᱩᱜ ᱠᱟᱱ ᱠᱷᱟᱡ ᱢᱟ ᱰᱟᱸᱰᱚᱢ᱾ ᱟᱫᱚ ᱱᱚᱜᱼᱚ ᱱᱚᱝᱠᱟᱱ ᱵᱟᱯᱞᱟ ᱦᱚᱸᱵᱚᱱ ᱧᱮᱞᱮᱫ ᱠᱟᱱᱟ᱾ ᱢᱮᱱᱠᱷᱟᱱ ᱱᱤᱛᱚᱜ ᱱᱚᱣᱟ ᱡᱩᱜᱽ ᱫᱚᱵᱚᱱ ᱧᱮᱞᱮᱫ ᱠᱟᱱᱟ, ᱱᱚᱣᱟ ᱚᱨ ᱟᱫᱮᱨ ᱵᱟᱯᱞᱟ ᱫᱚ ᱢᱮᱱᱟᱜ ᱜᱮᱭᱟ, ᱢᱮᱱᱠᱷᱟᱱ ᱱᱚᱣᱟ ᱧᱤᱨ ᱵᱚᱞᱚ ᱵᱟᱯᱞᱟ ᱦᱚᱸ ᱯᱟᱥᱮᱡ ᱢᱮᱱᱟᱜ ᱜᱮᱭᱟ᱾ ᱟᱨ ᱱᱚᱣᱟ ᱤᱛᱩᱫ ᱥᱤᱸᱫᱩᱨ ᱵᱟᱯᱞᱟ, ᱱᱚᱣᱟ ᱫᱚ ᱟᱹᱰᱤ ᱠᱚᱢ ᱜᱮ ᱧᱮᱞᱚᱜ ᱠᱟᱱᱟ ᱟᱨ ᱵᱟᱝ ᱧᱮᱞᱚᱜᱚᱜ ᱠᱟᱱᱟ ᱱᱮᱛᱟᱨ᱾ ᱟᱨ ᱢᱤᱫ ᱫᱚᱧ ᱢᱮᱱ ᱠᱮᱭᱟ, ᱱᱮᱛᱟᱨᱟᱜ ᱵᱟᱯᱞᱟ ᱥᱮ ᱱᱮᱛᱟᱨᱟᱜ ᱚᱨ ᱟᱫᱮᱨ ᱵᱟᱯᱞᱟ ᱫᱚ ᱠᱟᱱᱟ, ᱱᱮᱛᱟᱨ ᱢᱟ ᱦᱮᱞᱳ, ᱦᱟᱭ, ᱚᱱᱮ ᱚᱱᱟ ᱪᱟᱞᱟᱜ ᱠᱟᱱ ᱛᱟᱵᱚᱱᱟ᱾ ᱱᱮᱛᱟᱨ ᱫᱚ ᱟᱫᱚ ᱚᱱᱮ ᱟᱹᱜᱩ ᱠᱮᱫᱮᱭᱟ, ᱵᱟᱝ ᱫᱚ ᱢᱟᱹᱡᱷᱤ ᱦᱟᱲᱟᱢᱮ ᱵᱟᱲᱟᱭ, ᱵᱟᱝ ᱫᱚ ᱡᱚᱜᱽ ᱢᱟᱹᱡᱷᱤ ᱵᱟᱲᱟᱭ, ᱟᱨ ᱵᱟᱝ ᱫᱚ ᱚᱠᱚᱭ ᱵᱟᱲᱟᱭ, ᱵᱟᱝ ᱫᱚ ᱚᱱᱟ ᱚᱲᱟᱜ ᱵᱟᱜᱟᱞ ᱨᱮᱱᱮ ᱵᱟᱲᱟᱭ, ᱚᱱᱮ ᱚᱱᱠᱟᱱ ᱠᱚᱦᱚᱸ ᱵᱟᱹᱦᱩ ᱠᱩᱲᱤ ᱦᱚᱸᱠᱚ ᱦᱩᱭᱩᱜ ᱠᱟᱱᱟ᱾ ᱟᱫᱚ ᱚᱱᱮ ᱪᱚᱧ ᱢᱮᱱᱮᱫ ᱠᱟᱱ, ᱱᱮᱛᱟᱨ ᱡᱩᱜᱽ ᱨᱮ ᱛᱷᱚᱲᱟ ᱥᱚᱢᱚᱭ ᱵᱚᱫᱚᱞᱚᱜ ᱠᱟᱱ ᱦᱤᱥᱟᱹᱵ ᱛᱮ ᱟᱵᱚ ᱦᱚᱸᱵᱚᱱ ᱵᱚᱫᱚᱞᱚᱜ ᱠᱟᱱᱟ, ᱟᱨ ᱥᱚᱢᱟᱡᱽ ᱨᱮ ᱡᱚ ᱨᱤᱛᱤ ᱨᱮᱣᱟᱡᱽ ᱢᱮᱱᱟᱜ ᱛᱟᱵᱚᱱ, ᱚᱱᱟ ᱦᱚᱸ ᱵᱚᱫᱚᱞᱚᱜ ᱠᱟᱱᱟ᱾ ᱟᱫᱚ ᱱᱚᱣᱟ ᱠᱚ ᱵᱚᱫᱚᱞᱚᱜ ᱠᱷᱟᱹᱛᱤᱨ ᱛᱮᱜᱮ ᱱᱚᱜᱼᱚ ᱱᱚᱝᱠᱟ ᱠᱟᱹᱴᱤᱡ ᱢᱟᱹᱴᱤᱡ ᱵᱷᱤᱰᱤᱭᱳᱧ ᱵᱮᱱᱟᱣᱮᱫ ᱠᱟᱱ, ᱥᱮ ᱟᱯᱮ ᱞᱟᱹᱭ ᱨᱮᱱᱟᱜ ᱤᱧ ᱠᱩᱨᱩᱢᱩᱴᱩᱭᱮᱫ ᱠᱟᱱ, ᱪᱟᱦᱮ ᱫᱚ ᱱᱚᱣᱟ ᱫᱚᱵᱚᱱ ᱚᱱᱠᱟ ᱵᱚᱱ ᱯᱟᱞᱚᱱ ᱟᱨ ᱵᱟᱵᱚᱱ ᱯᱟᱞᱚᱱ, ᱥᱮ ᱚᱱᱟ ᱵᱚᱱ ᱪᱟᱞᱟᱜ ᱥᱮ ᱵᱟᱵᱚᱱ ᱪᱟᱞᱟᱜ, ᱚᱱᱟ ᱫᱚ ᱫᱚᱥᱨᱟ ᱠᱟᱛᱷᱟ ᱠᱟᱱᱟ᱾ ᱢᱮᱱᱠᱷᱟᱱ ᱢᱤᱫᱴᱮᱡ ᱥᱚᱢᱟᱡᱽ ᱨᱮ ᱡᱟᱦᱟᱸᱭ ᱠᱩᱞᱤ ᱞᱮᱢ ᱠᱷᱟᱡ ᱡᱮᱢᱚᱱᱮᱢ ᱞᱟᱹᱭ ᱫᱟᱲᱮᱭᱟᱭ ᱱᱚᱣᱟ ᱨᱮᱱᱟᱜ ᱵᱟᱯᱞᱟ ᱥᱮ ᱱᱚᱣᱟ ᱨᱮᱱᱟᱜ ᱢᱚᱛᱞᱚᱵ ᱥᱮ ᱱᱚᱣᱟ ᱫᱚ ᱪᱮᱫ ᱠᱟᱛᱷᱟ ᱨᱮᱠᱚ ᱢᱟᱱᱟᱣᱮᱫ ᱠᱟᱱᱟ᱾ ᱟᱫᱚ ᱱᱚᱣᱟ ᱜᱮ ᱢᱤᱫᱴᱮᱱ ᱟᱵᱚ ᱞᱟᱹᱜᱤᱫ ᱢᱤᱫᱴᱮᱱ ᱥᱤᱠᱷᱟᱹᱣ ᱨᱮᱱᱟᱜ ᱠᱟᱛᱷᱟ᱾ ᱟᱫᱚ ᱢᱟ ᱛᱚᱵᱮ ᱱᱚᱣᱟ ᱵᱷᱤᱰᱤᱭᱳ ᱢᱩᱪᱟᱹᱫ ᱨᱮ ᱱᱤᱭᱟᱹ ᱜᱤᱧ ᱢᱮᱱ ᱠᱮᱭᱟ, ᱫᱟᱭᱟ ᱠᱟᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧᱟ ᱟᱨ ᱥᱟᱵᱥᱠᱨᱟᱭᱤᱵ ᱛᱟᱵᱚᱱ ᱯᱮ᱾ ᱮᱱᱛᱮ ᱡᱟᱜᱮ ᱱᱚᱣᱟ ᱵᱷᱤᱰᱤᱭᱳᱧ ᱵᱮᱱᱟᱣ, ᱱᱚᱣᱟ ᱫᱚ ᱯᱷᱟᱥᱴ ᱟᱯᱮ ᱴᱷᱮᱱ ᱱᱳᱴᱤᱯᱷᱤᱠᱮᱥᱚᱱ ᱦᱮᱡ ᱯᱮ ᱟᱨ ᱟᱯᱮ ᱯᱮ ᱧᱮᱞ ᱫᱟᱲᱮᱭᱟᱜᱼᱟ᱾